ᱥᱟᱨᱦᱟᱣ ᱥᱮᱞᱮᱫ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱫᱚ ᱥᱩᱥᱤᱞ ᱢᱩᱨᱢᱩ, ᱳᱭᱮᱥᱴ ᱵᱮᱝᱜᱚᱞ ᱠᱷᱚᱱᱟᱜ ᱤᱧ ᱯᱨᱚᱪᱟᱨᱮᱫ ᱜᱩᱨᱩ ᱜᱚᱢᱠᱮᱭᱟᱜ ᱚᱞ ᱛᱚᱞᱟᱜ ᱠᱟᱛᱷᱟ ᱠᱚᱜᱮ ᱢᱟᱧ ᱞᱟᱹᱭᱮᱫ ᱛᱟᱵᱚᱱᱟ᱾ ᱱᱚᱜᱼᱚᱭ ᱡᱟᱦᱟᱸ ᱱᱚᱰᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱜ ᱫᱤᱥᱚᱢ ᱫᱟᱬᱟᱱ ᱡᱚᱦᱚᱜᱟᱜ ᱞᱟᱠᱪᱟᱨ ᱥᱮᱨᱮᱧ ᱠᱷᱚᱱᱟᱜ ᱟᱫᱚ ᱢᱟᱧ ᱞᱟᱹᱭᱮᱫ ᱛᱟᱵᱚᱱᱟ᱾ ᱱᱮᱦᱚᱨ, ᱵᱤᱫᱩ ᱪᱟᱸᱫᱟᱱ ᱛᱟᱹᱠᱤᱱᱟᱜ ᱱᱮᱦᱚᱨ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱵᱩᱫᱽᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱟᱛᱤᱧ, ᱫᱮᱥᱮ ᱤᱧ ᱦᱚᱸ ᱫᱤᱥᱟᱹ ᱤᱢᱟᱹᱧ ᱵᱤᱱ᱾ ᱟᱹᱵᱤᱱᱟᱜ ᱫᱟᱭᱟ ᱢᱟᱭᱟᱛᱮ ᱡᱤᱭᱚᱱ ᱦᱚᱲ ᱠᱚ ᱱᱚᱭᱚᱱᱚᱜ ᱠᱟᱱ, ᱫᱮᱥᱮ ᱤᱧ ᱦᱚᱸ ᱟᱹᱠᱤᱞ ᱤᱢᱟᱹᱧ ᱵᱤᱱ᱾ ᱱᱤᱛᱚᱜ ᱫᱚ ᱱᱚᱰᱮ ᱜᱮᱧ ᱢᱩᱪᱟᱹᱫ ᱠᱮᱫ᱾ ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨᱮᱫ᱾ ᱤᱧᱟᱹᱜ ᱠᱚᱱᱴᱟᱠᱴ ᱱᱚᱢᱵᱚᱨ 7363039995᱾ ᱤᱧ ᱫᱚ ᱜᱩᱨᱩ ᱜᱚᱢᱠᱮᱭᱟᱜ ᱠᱟᱛᱷᱟ ᱚᱞ ᱛᱚᱞᱟᱜ ᱜᱤᱧ ᱯᱨᱚᱪᱟᱨᱮᱫ᱾ ᱢᱟ ᱡᱩᱫᱤ ᱯᱮ ᱠᱩᱥᱤᱭᱟᱜ ᱠᱷᱟᱱ ᱞᱟᱭᱤᱠ ᱥᱮᱭᱟᱨ ᱛᱟᱵᱚᱱ ᱯᱮ᱾ ᱤᱧ ᱜᱮ ᱜᱩᱨᱩ ᱜᱚᱢᱠᱮᱭᱟᱜ ᱠᱟᱛᱷᱟ ᱠᱚᱫᱚᱧ ᱯᱨᱚᱪᱟᱨᱮᱫ ᱛᱟᱵᱚᱱᱟ᱾ ᱚᱞ ᱛᱚᱞᱟᱜ ᱚᱞᱪᱤᱠᱤ ᱛᱮ ᱦᱚᱸᱜᱼᱚᱭ ᱡᱟᱦᱟᱸ ᱯᱩᱛᱷᱤ ᱢᱮᱱᱟᱜ ᱟᱠᱟᱫ, ᱢᱟ ᱱᱚᱣᱟ ᱞᱟᱹᱭ ᱠᱟᱛᱮᱫ ᱜᱮ ᱱᱚᱣᱟ ᱵᱤᱫᱩ ᱪᱟᱸᱫᱟᱱᱟᱜ ᱱᱚᱜᱼᱚ ᱱᱚᱰᱮ ᱮᱛᱚᱦᱚᱵ ᱨᱮᱜᱮ ᱢᱮᱱᱟᱜ ᱟᱠᱟᱫ ᱦᱚᱸᱜᱼᱚᱭ ᱱᱮᱦᱚᱨ, ᱵᱤᱫᱩ ᱪᱟᱸᱫᱟᱱ ᱴᱷᱮᱱ ᱱᱮᱦᱚᱨ ᱡᱚᱠᱷᱮᱭᱟᱜ᱾ ᱢᱟ ᱚᱱᱟᱜᱤᱧ ᱞᱟᱹᱭ ᱠᱮᱫ᱾ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱛᱟᱵᱚᱱ ᱯᱮ᱾ ᱟᱨ ᱱᱚᱣᱟ ᱦᱚᱸᱧ ᱞᱟᱹᱭ ᱠᱟᱜ ᱠᱟᱱ, ᱜᱩᱨᱩ ᱜᱚᱢᱠᱮ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱞᱟᱹᱭ᱾ ᱢᱟ, ᱯᱨᱚᱪᱟᱨᱤᱧ ᱫᱷᱩᱨᱟᱹᱣ ᱟᱠᱟᱱ᱾ ᱟᱵᱚᱣᱟᱜ ᱚᱞᱪᱤᱠᱤ ᱚᱞ ᱨᱚᱲ, ᱡᱟᱦᱟᱸ ᱵᱚᱱ ᱨᱚᱲᱟ, ᱚᱱᱟ ᱜᱮᱵᱚᱱ ᱚᱞᱟ᱾ ᱚᱱᱟᱛᱮ ᱜᱩᱨᱩ ᱜᱚᱢᱠᱮᱭᱟᱜ ᱠᱟᱛᱷᱟ ᱫᱮᱥ ᱨᱮ ᱫᱤᱥᱚᱢ ᱨᱮ ᱯᱟᱥᱱᱟᱣ ᱞᱟᱹᱜᱤᱫ ᱛᱮ ᱦᱚᱸᱜᱼᱚ ᱱᱟ ᱠᱚ, ᱡᱟᱛᱮ ᱟᱵᱚᱨᱮᱱ ᱡᱟᱦᱟᱸ ᱟᱹᱜᱤᱞ ᱡᱟᱦᱟᱸ ᱢᱮᱱᱟᱜ ᱵᱚᱱ ᱛᱟᱵᱚᱱᱟᱠᱚ ᱜᱟᱬᱟ ᱠᱚ, ᱩᱱᱠᱩ ᱞᱟᱹᱜᱤᱫ ᱛᱤᱧ ᱢᱮᱱ ᱠᱮᱫ᱾ ᱟᱨ ᱠᱩᱥᱤᱭᱟᱜ ᱠᱷᱟᱱ ᱯᱮ ᱥᱮᱭᱟᱨ, ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱚᱱᱟ ᱦᱚᱸ ᱴᱷᱤᱠ ᱜᱮ᱾ ᱢᱟ ᱛᱚᱵᱮ, ᱤᱧ ᱜᱮ ᱥᱩᱥᱤᱞ ᱢᱩᱨᱢᱩ, WBOS Bengal ᱠᱷᱚᱱᱟᱜ ᱯᱨᱚᱪᱟᱨᱤᱧ ᱫᱷᱩᱨᱟᱹᱣ ᱟᱠᱟᱱ᱾ ᱟᱨ 100 ᱥᱮᱨᱢᱟ ᱠᱩᱲᱟᱹᱣ ᱟᱠᱟᱱ ᱜᱩᱨᱩ ᱜᱚᱢᱠᱮᱭᱟᱜ ᱡᱟᱦᱟᱸ ᱚᱞᱪᱤᱠᱤ ᱛᱮ ᱡᱟᱦᱟᱸᱭ ᱵᱮᱱᱟᱣ ᱟᱠᱟᱫ ᱵᱚᱱᱟᱭ, ᱚᱞ ᱡᱟᱦᱟᱸᱭ ᱩᱫᱩᱜ ᱟᱠᱟᱫ ᱵᱚᱱᱟᱭ ᱜᱩᱨᱩ, ᱱᱩᱜᱼᱩᱭ ᱜᱩᱨᱩ ᱵᱚᱱ ᱴᱷᱤᱠᱟᱹᱭᱮ ᱢᱟ᱾ ᱢᱟ ᱛᱟᱦᱚᱞᱮ ᱵᱮᱥᱤ ᱵᱟᱹᱧ ᱞᱟᱹᱭᱮᱫ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱥᱟᱨᱪ ᱛᱟᱵᱚᱱ ᱯᱮ, ᱛᱚᱞᱟᱥ ᱛᱟᱵᱚᱱ ᱯᱮ᱾ ᱟᱨ ᱚᱱᱟ ᱞᱟᱹᱭ ᱠᱟᱛᱮᱫ ᱜᱮ ᱱᱚᱰᱮ ᱱᱤᱛᱚᱜ ᱫᱚ ᱢᱩᱪᱟᱹᱫᱮᱫ᱾ ᱟᱨ ᱱᱚᱝᱠᱟ ᱡᱟᱦᱟᱸ ᱛᱤᱱᱟᱹᱜ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱩᱛᱷᱤ ᱯᱚᱛᱚᱵ ᱢᱮᱱᱟᱜᱼᱟ, ᱚᱱᱟ ᱠᱚᱧ ᱟᱹᱜᱩ ᱞᱟᱹᱜᱤᱫ ᱤᱧ ᱪᱮᱥᱴᱟᱭᱮᱫᱟ ᱱᱚᱣᱟ ᱟᱵᱚᱣᱟᱜ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱢᱟᱫᱽᱫᱷᱚᱢ ᱛᱮ᱾ ᱢᱟ ᱛᱟᱦᱚᱞᱮ ᱡᱟᱦᱟᱸ ᱠᱚᱯᱮ ᱧᱮᱞᱮᱫ ᱛᱟᱵᱚᱱᱟ, ᱥᱟᱱᱟᱢ ᱮᱸᱜᱟᱧ ᱠᱚ ᱟᱯᱩᱧ ᱠᱚ, ᱡᱟᱦᱟᱸ ᱜᱮ ᱢᱮᱱᱟᱜ ᱵᱚᱱ, ᱠᱩᱥᱤᱭᱟᱜ ᱠᱷᱟᱱ ᱯᱮ ᱥᱮᱭᱟᱨ, ᱞᱟᱭᱤᱠ ᱫᱚ ᱟᱞᱚᱯᱮ ᱦᱤᱲᱤᱧᱟ᱾ ᱟᱨᱚ ᱡᱟᱦᱟᱸᱭ ᱠᱚ ᱵᱟᱵᱚᱱ ᱮᱵᱷᱮᱱ ᱟᱠᱟᱱ, ᱪᱮᱫᱚᱜ ᱢᱟᱵᱚᱱ ᱚᱞᱪᱤᱠᱤ, ᱟᱵᱚᱣᱟᱜ ᱚᱞ ᱨᱚᱲ ᱫᱷᱚᱨᱚᱢ ᱢᱮᱱᱟᱜ ᱟᱠᱟᱫ᱾ ᱟᱫᱚ ᱜᱩᱨᱩ ᱜᱚᱢᱠᱮ ᱡᱟᱦᱟᱸᱭ ᱫᱷᱚᱨᱚᱢ ᱢᱮᱱ ᱟᱠᱟᱫ, ᱚᱱᱟ ᱴᱷᱤᱠᱮ ᱦᱩᱭ ᱟᱵᱚᱱᱟ᱾ ᱚᱱᱟ ᱞᱟᱹᱭ ᱠᱟᱛᱮᱫ ᱜᱮ ᱱᱚᱰᱮ ᱫᱚ ᱢᱩᱪᱟᱹᱫ ᱠᱮᱫ᱾ ᱟᱨᱚ ᱛᱟᱭᱚᱢ ᱫᱟᱨᱟᱢ ᱵᱷᱤᱰᱤᱭᱳ ᱨᱤᱧ ᱨᱚᱲ ᱛᱟᱵᱚᱱᱟ᱾ ᱟᱨᱚ ᱛᱚᱸᱜᱮ ᱟᱠᱟᱫ ᱢᱮᱱᱟᱜ ᱜᱮ᱾ ᱱᱤᱛᱚᱜ ᱫᱚ ᱱᱚᱝᱠᱟ ᱜᱤᱧ ᱢᱮᱱ ᱠᱮᱫ, ᱟᱨᱚᱧ ᱨᱚᱲ ᱛᱟᱵᱚᱱᱟ᱾ ᱥᱟᱱᱟᱢ ᱮᱸᱜᱟᱧ ᱠᱚ, ᱟᱯᱩᱧ ᱠᱚ, ᱢᱟᱹᱭ ᱠᱚ, ᱵᱟᱹᱵᱩ ᱠᱚ, ᱫᱟᱹᱭ ᱠᱚ, ᱛᱮᱧᱟᱝ ᱠᱚ, ᱥᱮ ᱡᱟᱦᱟᱸ ᱵᱚᱭᱦᱟ ᱠᱚ, ᱢᱤᱥᱨᱟ ᱠᱚ, ᱡᱟᱦᱟᱸ ᱜᱮ ᱢᱮᱱᱟᱜ ᱯᱮ, ᱱᱚᱣᱟ ᱵᱷᱤᱰᱤᱭᱳ ᱫᱚ ᱧᱮᱞ ᱛᱟᱵᱚᱱ ᱯᱮ᱾ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱚᱞ ᱪᱤᱠᱤ ᱛᱮ ᱢᱮᱱᱟᱜ ᱟᱠᱟᱫ, ᱥᱟᱨᱪ ᱞᱮᱠᱷᱟᱱ ᱜᱮᱯᱮ ᱧᱮᱞ ᱧᱟᱢ ᱛᱟᱵᱚᱱᱟ᱾ ᱚᱱᱟᱜᱤᱧ ᱟᱨᱫᱟᱥᱚᱜ ᱠᱟᱱ ᱛᱟᱵᱚᱱᱟ, ᱚᱠᱛᱚ ᱦᱮᱡ ᱟᱠᱟᱱ ᱛᱟᱵᱚᱱᱟ, ᱟᱵᱚ ᱵᱚᱱ ᱪᱤᱨᱜᱟᱹᱞ ᱦᱩᱭᱩᱜ ᱛᱟᱵᱚᱱᱟ᱾ ᱚᱞ ᱪᱤᱠᱤ ᱵᱮᱜᱚᱨ ᱜᱮ ᱵᱟᱝ ᱜᱟᱱᱚᱜᱼᱟ ᱟᱵᱚᱣᱟᱜ ᱞᱟᱦᱟᱜ ᱞᱟᱦᱟᱱᱛᱤ ᱫᱚ᱾ ᱢᱟ ᱞᱟᱹᱭ ᱠᱟᱛᱮᱫ ᱜᱮ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱱᱤᱛᱚᱜ ᱟᱨᱚ ᱛᱚᱸᱜᱮ ᱨᱮ ᱢᱮᱱᱟᱜ ᱟᱠᱟᱫ, ᱚᱱᱟ ᱦᱚᱸᱧ ᱞᱟᱹᱭ ᱛᱟᱵᱚᱱᱟ ᱛᱟᱭᱚᱢ ᱫᱟᱨᱟᱢ ᱛᱮ᱾ ᱥᱟᱱᱟᱢ ᱠᱚᱜᱮ ᱢᱟ ᱥᱟᱲᱦᱟ ᱥᱮᱞᱮᱫ ᱡᱚᱦᱟᱨ᱾